ᱢᱤᱫᱴᱟᱝ ᱨᱮᱸᱜᱮᱡ ᱚᱲᱟᱜ ᱨᱮ ᱡᱟᱱᱟᱢ ᱟᱛᱮᱫ ᱥᱚᱢᱟᱡᱽ ᱨᱮᱭᱟᱜ, ᱫᱮᱥᱚ ᱨᱮᱭᱟᱜ ᱮ ᱪᱤᱱᱛᱟᱹᱭᱮᱫ ᱛᱟᱦᱮᱱ᱾ ᱱᱤᱡᱚ ᱚᱲᱟᱜ ᱨᱮ ᱡᱚᱢ ᱧᱩ ᱵᱟᱭ ᱛᱟᱦᱮᱱ ᱨᱮᱦᱚᱸ ᱫᱮᱥᱚ ᱞᱟᱹᱜᱤᱫ ᱮ ᱪᱤᱱᱛᱟᱹᱭᱮᱫ ᱛᱟᱦᱮᱱ, ᱚᱱᱠᱟᱱ ᱢᱚᱦᱟᱵᱤᱨ, ᱚᱱᱠᱟᱱ ᱵᱤᱨᱚᱣᱟᱜ ᱠᱟᱹᱦᱱᱤ ᱛᱮᱦᱮᱧᱤᱧ ᱞᱟᱹᱭ ᱟᱯᱮᱭᱟ, ᱡᱟᱦᱟᱸ ᱪᱮ ᱨᱮ ᱦᱚᱲ ᱠᱚ ᱨᱟᱹᱥᱠᱟᱹ ᱠᱩᱥᱤ ᱨᱮ ᱛᱟᱦᱮᱸ ᱦᱚᱪᱚ ᱞᱟᱹᱜᱤᱫ ᱟᱡᱟᱜ ᱡᱤᱵᱚᱱᱮ ᱮᱢ ᱞᱟᱜᱼᱟ᱾ ᱟᱫᱚ ᱩᱱᱤᱭᱟᱜ ᱠᱟᱹᱦᱱᱤ ᱜᱮᱵᱚᱱ ᱟᱸᱡᱚᱢᱟ᱾ ᱩᱱᱤ ᱫᱚ ᱦᱩᱭᱩᱜ ᱠᱟᱱᱟ ᱵᱟᱵᱟ ᱛᱤᱞᱠᱟᱹ ᱢᱟᱹᱡᱷᱤ᱾ ᱩᱱᱤ ᱵᱟᱵᱟ ᱛᱤᱞᱠᱟᱹ ᱢᱟᱹᱡᱷᱤ ᱡᱟᱦᱟᱸ ᱪᱮ ᱥᱟᱫᱷᱤᱱᱚᱛᱟ ᱥᱚᱝᱜᱨᱟᱢᱤ ᱛᱟᱦᱮᱸ ᱠᱟᱱᱟᱭ, ᱩᱱᱤᱭᱟᱜ ᱠᱟᱹᱦᱱᱤ ᱜᱮᱵᱚᱱ ᱟᱸᱡᱚᱢᱟ᱾ ᱟᱨ ᱛᱮᱦᱮᱧ ᱫᱚ ᱟᱨ ᱪᱮᱫ ᱞᱮᱠᱟ ᱯᱮ ᱵᱩᱡᱷᱟᱹᱣᱟ ᱵᱷᱤᱰᱤᱭᱳ, ᱮᱱᱠᱷᱟᱱ ᱫᱚ ᱠᱩᱥᱤ ᱯᱮ ᱵᱩᱡᱷᱟᱹᱣ ᱠᱷᱟᱱ ᱫᱚ ᱞᱟᱭᱤᱠ ᱟᱨ ᱥᱟᱵᱥᱠᱨᱟᱭᱤᱵ ᱛᱟᱵᱚᱱ ᱯᱮ, ᱦᱮᱸ ᱪᱮ᱾ ᱵᱟᱵᱟ ᱛᱤᱞᱠᱟᱹ ᱦᱟᱜ ᱯᱨᱚᱠᱨᱤᱛᱚ ᱧᱩᱛᱩᱢ ᱫᱚ ᱛᱟᱦᱮᱸ ᱠᱟᱱᱟ ᱵᱟᱡᱽᱨᱟ ᱯᱟᱦᱟᱲᱤ, ᱡᱟᱦᱟᱸ ᱪᱮ ᱵᱟᱵᱟ ᱛᱤᱞᱠᱟᱹ ᱦᱟᱜ ᱟᱨ ᱢᱤᱫᱴᱟᱝ ᱧᱩᱛᱩᱢ ᱫᱚ ᱛᱟᱦᱮᱸ ᱠᱟᱱᱟ ᱵᱟᱡᱽᱨᱟ ᱯᱟᱦᱟᱲᱤ᱾ ᱥᱤᱨᱮ ᱵᱟᱡᱽᱨᱟ ᱯᱟᱦᱟᱲᱤ ᱫᱚ ᱧᱩᱛᱩᱢ ᱫᱚ ᱡᱟᱹᱥᱛᱤ ᱫᱚ ᱵᱟᱠᱚ ᱵᱟᱲᱟᱭᱟ, ᱵᱟᱵᱟ ᱛᱤᱞᱠᱟᱹ ᱢᱮᱱᱛᱮ ᱧᱩᱛᱩᱢ ᱫᱚ ᱡᱟᱹᱥᱛᱤ ᱵᱚᱱ ᱵᱟᱲᱟᱭᱟ ᱡᱚᱛᱚ ᱦᱚᱲ ᱜᱮ᱾ ᱛᱤᱞᱠᱟᱹ ᱵᱟᱝ ᱵᱟᱡᱽᱨᱟ ᱯᱟᱦᱟᱲᱤ ᱫᱚ, ᱩᱱᱤ ᱫᱚ ᱢᱤᱫᱴᱟᱝ ᱯᱚᱵᱤᱛᱨᱚ ᱡᱟᱭᱜᱟ ᱨᱮ ᱡᱟᱱᱟᱢ ᱞᱮᱱᱟᱭ, ᱡᱟᱦᱟᱸ ᱪᱮ ᱛᱤᱞᱚᱠᱯᱩᱨ᱾ ᱱᱮᱛᱟᱨ ᱡᱟᱦᱟᱸ ᱪᱮ ᱵᱚᱱ ᱵᱟᱲᱟᱭᱟ ᱵᱤᱦᱟᱨ ᱨᱮ, ᱡᱟᱦᱟᱸ ᱵᱤᱦᱟᱨ ᱨᱟᱡᱽᱡᱚ ᱨᱮ ᱢᱮᱱᱟᱜᱼᱟ, ᱛᱤᱞᱚᱠᱯᱩᱨ ᱚᱧᱪᱚᱞ ᱨᱮ ᱡᱟᱱᱟᱢ ᱞᱮᱱᱟᱭ᱾ ᱵᱟᱵᱟ ᱛᱤᱞᱠᱟᱹ ᱫᱚᱭ ᱡᱟᱱᱟᱢ ᱞᱮᱱᱟ ᱯᱷᱮᱵᱽᱨᱩᱣᱟᱨᱤ 11 ᱛᱟᱹᱨᱤᱠᱷ 1750 ᱢᱚᱥᱤᱦᱟ ᱨᱮ᱾ ᱟᱨ ᱪᱮ ᱵᱟᱵᱟ ᱛᱤᱞᱠᱟᱹ ᱢᱟᱹᱡᱷᱤᱭᱟᱜ ᱟᱡ ᱵᱟᱵᱟᱣᱟᱜ ᱧᱩᱛᱩᱢ ᱫᱚ ᱦᱩᱭᱩᱜ ᱠᱟᱱᱟ ᱥᱩᱱᱫᱽᱨᱟ ᱢᱩᱨᱢᱩ, ᱡᱟᱦᱟᱸ ᱪᱮ ᱩᱱᱤ ᱫᱚ ᱥᱚᱢᱟᱡᱽ ᱨᱤᱱᱤᱡ ᱢᱤᱫᱴᱟᱝ ᱱᱮᱛᱟᱭ ᱛᱟᱦᱮᱸ ᱠᱟᱱᱟ, ᱵᱟᱝ ᱟᱹᱛᱩ ᱨᱤᱱᱤᱡ ᱢᱤᱫᱴᱟᱝ ᱢᱩᱠᱷᱤᱭᱟᱹᱭ ᱛᱟᱦᱮᱸ ᱠᱟᱱᱟ᱾ ᱵᱟᱵᱟ ᱛᱤᱞᱠᱟᱹ ᱢᱟᱹᱡᱷᱤᱭᱟᱜ ᱟᱭᱳ ᱟᱨ ᱟᱡ ᱨᱮᱱ ᱜᱤᱫᱽᱨᱟᱹ, ᱟᱡ ᱜᱤᱫᱽᱨᱟᱹ ᱯᱤᱫᱽᱨᱟᱹ ᱦᱟᱜ ᱚᱱᱠᱟ ᱪᱮᱫ ᱦᱚᱸ ᱤᱛᱤᱦᱟᱥ ᱨᱮ ᱤᱱᱠᱟᱹ ᱢᱟ ᱵᱟᱹᱧ ᱧᱟᱢ ᱟᱠᱟᱫ ᱦᱟᱸᱜ ᱛᱟᱵᱚᱱ, ᱚᱱᱟ ᱵᱤᱥᱚᱭ ᱢᱟ ᱵᱟᱹᱧ ᱞᱟᱹᱭ ᱫᱟᱲᱮᱭᱟᱜ ᱠᱟᱱᱟ, ᱞᱮᱠᱤᱱ ᱟᱡ ᱵᱟᱵᱟ ᱦᱟᱜ ᱜᱮ ᱥᱩᱱᱫᱽᱨᱟ ᱢᱩᱨᱢᱩᱣᱟᱜ ᱵᱤᱥᱚᱭ ᱛᱮᱜᱮ ᱵᱟᱰᱟᱭᱚᱜᱼᱟ ᱡᱟᱹᱥᱛᱤ᱾ ᱵᱟᱵᱟ ᱛᱤᱞᱠᱟᱹ ᱢᱟᱹᱡᱷᱤ ᱫᱚ ᱡᱟᱦᱟᱸ ᱪᱮ ᱵᱨᱤᱴᱤᱥ ᱥᱟᱥᱚᱱ ᱟᱨ ᱡᱚᱢᱤᱫᱟᱨ ᱢᱟᱱᱚᱝᱠᱚᱨ ᱚᱛᱛᱟᱪᱟᱨᱮ ᱵᱤᱨᱳᱫᱷ ᱞᱟᱜᱼᱟ, ᱚᱱᱟ ᱯᱷᱚᱲᱚ ᱛᱮ ᱵᱤᱨᱳᱫᱷ ᱞᱟᱹᱜᱤᱫ ᱟᱵᱚ ᱟᱹᱫᱤᱵᱟᱹᱥᱤ ᱦᱚᱲᱮ ᱢᱤᱫ ᱴᱷᱮᱱ ᱞᱮᱫ ᱵᱚᱱᱟ, ᱡᱟᱦᱟᱸ ᱯᱷᱚᱲᱚ ᱨᱮ ᱪᱮ ᱤᱝᱨᱮᱡᱽ ᱟᱨ ᱡᱚᱢᱤᱫᱟᱨ ᱵᱤᱨᱳᱫᱷ ᱨᱮ ᱟᱵᱚ ᱟᱱᱫᱳᱞᱚᱱ ᱵᱚᱱ ᱤᱫᱤ ᱞᱟᱜᱼᱟ᱾ ᱦᱚᱲ ᱠᱚ ᱟᱵᱚ ᱟᱹᱫᱤᱵᱟᱹᱥᱤ ᱪᱮᱛᱟᱱ ᱨᱮ ᱟᱹᱰᱤ ᱡᱳᱨ ᱱᱟᱦᱟ ᱚᱛᱛᱟᱪᱟᱨ ᱠᱚ ᱪᱟᱹᱞᱩ ᱠᱮᱜᱼᱟ᱾ ᱚᱱᱟ ᱯᱷᱚᱲᱚ ᱛᱮ 1770 ᱢᱚᱥᱤᱦᱟ ᱨᱮ ᱢᱤᱫᱴᱟᱝ ᱟᱱᱫᱳᱞᱚᱱ ᱟᱨᱚᱢᱵᱚ ᱞᱟᱜᱼᱟᱭ᱾ ᱚᱱᱟ ᱟᱱᱫᱳᱞᱚᱱ ᱨᱮᱫᱚ 10 ᱠᱩᱨ ᱟᱹᱫᱤᱵᱟᱹᱥᱤ ᱢᱮᱱᱛᱮ ᱧᱩᱛᱩᱢᱟᱱ ᱦᱚᱲ ᱠᱚ ᱛᱟᱦᱮᱸ ᱠᱟᱱᱟ᱾ ᱟᱨ ᱩᱱᱠᱩ ᱠᱚ ᱮᱠᱚᱛᱨᱚ ᱟᱛᱮᱫ ᱢᱤᱫᱴᱟᱝ ᱥᱚᱝᱜᱚᱴᱷᱚᱱᱮ ᱜᱚᱴᱷᱚᱱ ᱞᱟᱜᱼᱟ ᱟᱨ ᱟᱱᱫᱳᱞᱚᱱᱚᱭ ᱵᱟᱝ ᱵᱤᱨᱳᱫᱷ ᱞᱟᱜᱼᱟᱭ, ᱡᱟᱦᱟᱸ ᱪᱮ ᱵᱨᱤᱴᱤᱥ ᱥᱚᱨᱠᱟᱨ ᱠᱚᱣᱟᱜ ᱱᱟᱦᱟᱪᱟᱨ ᱚᱛᱛᱟᱪᱟᱨ᱾ 78 ᱟᱨ 84 ᱫᱷᱟᱹᱨᱤᱡ ᱡᱟᱦᱟᱸ ᱪᱮ ᱥᱟᱱᱛᱟᱲ ᱠᱚ ᱡᱚᱛᱚ ᱟᱹᱫᱤᱵᱟᱹᱥᱤ ᱢᱤᱫ ᱴᱷᱮᱱ ᱟᱛᱮᱫ ᱵᱤᱫᱽᱨᱳᱦᱚ ᱟᱨᱟᱢᱵᱷᱚ ᱠᱟᱛᱮᱫ 1778 ᱠᱷᱚᱱ 1784 ᱫᱷᱟᱹᱨᱤᱡ ᱡᱟᱦᱟᱸ ᱪᱮ ᱟᱹᱫᱤᱵᱟᱹᱥᱤ ᱠᱚᱭ ᱢᱤᱫ ᱴᱷᱮᱱ ᱠᱮᱫ ᱠᱚᱣᱟ ᱟᱨ ᱢᱤᱫᱴᱟᱝ ᱵᱤᱫᱽᱨᱳᱦᱚᱭ ᱥᱨᱤᱥᱴᱤ ᱞᱮᱫᱼᱟ ᱟᱵᱚᱭᱤᱡ ᱱᱩᱭ ᱵᱟᱵᱟ ᱛᱤᱞᱠᱟᱹ ᱢᱟᱹᱡᱷᱤ, ᱡᱟᱦᱟᱸ ᱪᱮ ᱟᱹᱰᱤ ᱢᱟᱨᱟᱝ, ᱤᱱᱟᱹ ᱵᱮᱲᱟ ᱵᱚᱱ ᱢᱮᱱᱠᱷᱟᱱ ᱫᱚ ᱟᱹᱰᱤ ᱢᱟᱨᱟᱝ ᱠᱚᱥᱴᱚ ᱠᱟᱛᱷᱟ ᱛᱟᱦᱮᱸ ᱠᱟᱱᱟ, ᱡᱟᱦᱟᱸ ᱪᱮ ᱢᱤᱫᱴᱟᱝ ᱦᱚᱲᱮ ᱥᱟᱥᱚᱱ ᱢᱮᱭᱟ, ᱚᱸᱰᱮ ᱩᱠᱩ ᱩᱠᱩ ᱦᱚᱲᱮᱢ ᱢᱤᱫ ᱴᱷᱮᱱ ᱠᱚᱣᱟ, ᱚᱱᱟ ᱟᱹᱰᱤ ᱠᱚᱥᱴᱚ ᱛᱟᱦᱮᱸ ᱠᱟᱱᱟ᱾ ᱜᱮ ᱢᱟᱱᱮ ᱠᱚᱥᱴᱚ ᱢᱚᱥᱴᱚ ᱛᱟᱦᱮᱸ ᱨᱮᱦᱚᱸ ᱫᱮᱥᱚ ᱞᱟᱹᱜᱤᱫ ᱟᱨ ᱟᱵᱚ ᱥᱚᱢᱟᱡᱽ ᱞᱟᱹᱜᱤᱫ ᱵᱮᱥ ᱠᱟᱹᱢᱤ ᱞᱟᱹᱜᱤᱫ ᱡᱟᱦᱟᱸ ᱪᱮ ᱟᱡᱟᱜ ᱡᱤᱵᱚᱱ ᱨᱮ ᱛᱟᱦᱮᱸ ᱠᱟᱱᱟ, ᱚᱱᱟ ᱢᱟ ᱠᱚᱨᱟᱣ ᱥᱟᱱᱟ ᱟᱠᱟᱫᱮ ᱜᱮᱭᱟ᱾ ᱚᱱᱟ ᱯᱷᱚᱲᱚ ᱛᱮ ᱟᱨ ᱩᱱᱤ ᱫᱚ ᱡᱚᱛᱚ ᱦᱚᱲ ᱟᱵᱚ ᱟᱹᱫᱤᱵᱟᱹᱥᱤ ᱢᱤᱫ ᱴᱷᱮᱱ ᱞᱮᱫ ᱠᱚᱣᱟᱭ᱾ 1784 ᱨᱮᱜᱮ ᱡᱮᱛᱮ ᱵᱮᱲᱮ ᱟᱱᱫᱳᱞᱚᱱ ᱛᱟᱦᱮᱸ ᱠᱟᱱᱟ, ᱡᱟᱦᱟᱸ ᱪᱮ ᱪᱟᱹᱞᱩ ᱞᱮᱱᱟ, ᱟᱨ ᱩᱱ ᱡᱚᱦᱚᱜ ᱜᱮ ᱚᱜᱚᱥᱴᱚᱯᱚᱥ, ᱡᱟᱦᱟᱸ ᱪᱮ ᱢᱤᱫᱴᱟᱝ ᱵᱨᱤᱴᱤᱥ ᱞᱤᱰᱟᱨ ᱞᱮᱠᱟᱱ ᱦᱚᱲᱮ ᱛᱟᱦᱮᱸ ᱠᱟᱱᱟ, ᱩᱱᱤ ᱛᱩᱧ ᱞᱟᱫᱮᱭᱟ᱾ 12 ᱡᱟᱱᱩᱣᱟᱨᱤ 1785 ᱨᱮ ᱵᱟᱵᱟ ᱛᱤᱞᱠᱟᱹ ᱢᱟᱹᱡᱷᱤ ᱫᱚᱭ ᱜᱤᱨᱚᱯ ᱞᱮᱱᱟ, ᱡᱟᱦᱟᱸ ᱪᱮ ᱠᱚ ᱛᱷᱟᱱᱟ ᱞᱟᱫᱮᱭᱟ᱾ ᱟᱨ ᱛᱷᱟᱱᱟ ᱨᱮᱭᱟᱜ ᱠᱟᱨᱚᱱ ᱫᱚ ᱛᱟᱦᱮᱸ ᱠᱟᱱᱟ, ᱡᱮᱛᱮ ᱵᱮᱲᱮ ᱵᱟᱵᱟ ᱛᱤᱞᱠᱟᱹ ᱢᱟᱹᱡᱷᱤ ᱜᱚᱨᱤᱞᱟ ᱞᱟᱹᱲᱦᱟᱹᱭ, ᱡᱟᱦᱟᱸ ᱪᱮ ᱞᱟᱹᱲᱦᱟᱹᱭ ᱟᱛᱮ ᱧᱤᱨ ᱨᱮᱭᱟᱜ, ᱤᱱᱟᱹ ᱵᱮᱲᱟ ᱡᱮᱛᱮ ᱵᱮᱲᱮ ᱟᱵᱚ ᱵᱷᱤᱛᱤᱨ ᱨᱮᱜᱮ, ᱤᱱᱟᱹ ᱵᱷᱤᱛᱤᱨ ᱨᱮᱜᱮ ᱡᱟᱦᱟᱸ ᱪᱮ ᱠᱚ ᱛᱟᱦᱮᱸ ᱠᱟᱱᱟ, ᱤᱱᱟᱹ ᱵᱷᱤᱛᱤᱨ ᱨᱮ ᱡᱮᱛᱮ ᱵᱮᱲᱮ ᱵᱤᱫᱽᱨᱳᱦᱚᱭ ᱛᱟᱦᱮᱱ ᱠᱚ, ᱜᱚᱨᱤᱞᱟ ᱞᱟᱹᱲᱦᱟᱹᱭ ᱛᱟᱦᱮᱱ ᱠᱚ, ᱟᱡ ᱥᱟᱶ ᱡᱟᱦᱟᱸᱭ ᱠᱚ ᱛᱟᱦᱮᱸ ᱠᱟᱱᱟ, ᱩᱱᱠᱩ ᱦᱚᱲ ᱠᱷᱚᱱ ᱜᱮ ᱢᱤᱫ ᱦᱚᱲᱮ ᱛᱟᱦᱮᱸ ᱠᱟᱱᱟ, ᱡᱟᱦᱟᱸ ᱪᱮ ᱵᱟᱵᱟ ᱛᱤᱞᱠᱟᱹ ᱦᱟᱜ ᱴᱷᱤᱠᱟᱹᱱᱟ ᱡᱟᱦᱟᱸ ᱨᱮ ᱚᱠᱟᱨᱮ ᱛᱟᱦᱮᱱ ᱠᱟᱱᱟ, ᱚᱱᱟ ᱵᱤᱥᱚᱭ ᱨᱮ ᱟᱡ ᱞᱟᱹᱭ ᱞᱮᱫᱼᱟ᱾ ᱟᱨ ᱩᱱ ᱦᱤᱞᱳᱜ ᱜᱮ, ᱚᱱᱟ ᱦᱤᱞᱳᱜ ᱜᱮ ᱩᱱᱤ ᱫᱚᱭ ᱜᱤᱨᱚᱯ ᱮᱱᱟ᱾ ᱟᱨ 13 ᱡᱟᱱᱩᱣᱟᱨᱤ 1785 ᱨᱮᱫᱚ ᱩᱱ ᱡᱚᱦᱚᱜ ᱫᱚ ᱯᱷᱟᱹᱥᱤ ᱫᱚᱱᱰᱚᱭ ᱧᱟᱢ ᱞᱟᱜᱼᱟ, ᱡᱟᱦᱟᱸ ᱪᱮ ᱵᱷᱚᱜᱚᱞᱯᱩᱨ ᱨᱮ ᱥᱚᱦᱚᱨ ᱨᱮ ᱡᱚᱛᱚ ᱦᱚᱲ ᱥᱟᱢᱱᱟ ᱨᱮ ᱯᱷᱟᱹᱥᱤ ᱧᱟᱢ ᱞᱟᱜᱼᱟᱭ᱾ ᱦᱮᱞᱮ ᱵᱤ ᱩᱱᱤ ᱦᱚᱲ ᱡᱟᱦᱟᱸ ᱪᱮ ᱟᱡᱟᱜ ᱥᱟᱦᱟᱥ ᱟᱨ ᱡᱤᱫ ᱛᱟᱦᱮᱸ ᱠᱟᱱᱟ, ᱟᱡᱟᱜ ᱵᱚᱦᱚᱜ ᱵᱟᱭ ᱛᱤᱨᱩᱵ ᱞᱟᱜᱼᱟ, ᱡᱟᱦᱟᱸ ᱪᱮ ᱫᱮᱥᱚ ᱨᱮ ᱯᱨᱮᱨᱚᱬᱟᱭ ᱮᱢ ᱦᱚᱴᱚ ᱠᱟᱫᱟ ᱪᱮ ᱵᱟᱝᱟ ᱱᱚᱣᱟ ᱞᱟᱹᱲᱦᱟᱹᱭ ᱫᱚ ᱟᱨᱦᱚᱸ ᱪᱟᱹᱞᱩ ᱠᱚᱜ ᱜᱮᱭᱟ ᱡᱮᱛᱮ ᱯᱚᱨᱡᱚᱱᱛᱚ ᱟᱵᱚ ᱥᱟᱫᱷᱤᱱᱚᱛᱟ ᱵᱟᱭ ᱦᱩᱭ ᱠᱚᱜᱼᱟ᱾ ᱟᱵᱚ ᱥᱟᱱᱛᱟᱲ ᱨᱤᱱ ᱵᱟᱝ ᱟᱵᱚ ᱟᱹᱫᱤᱵᱟᱹᱥᱤ ᱨᱤᱱ ᱟᱹᱰᱤᱜᱟᱱ ᱯᱷᱨᱤᱰᱚᱢ ᱯᱷᱟᱭᱴᱟᱨ ᱠᱚ ᱛᱟᱦᱮᱸ ᱠᱟᱱᱟ᱾ ᱱᱚᱜᱼᱚᱭ ᱱᱚᱝᱠᱟ ᱫᱮᱥᱚ ᱞᱟᱹᱜᱤᱫ ᱠᱚ ᱞᱟᱹᱲᱦᱟᱹᱭ ᱞᱟᱜᱼᱟ, ᱫᱮᱥᱚ ᱟᱠᱚᱣᱟᱜ ᱡᱤᱵᱚᱱ ᱠᱚ ᱮᱢ ᱞᱟᱜᱼᱟ ᱟᱵᱚ ᱠᱩᱥᱤ ᱵᱟᱹᱥᱤ ᱨᱮ ᱛᱟᱦᱮᱱ ᱞᱟᱹᱜᱤᱫ ᱵᱷᱚᱵᱤᱥᱥᱚᱛ ᱨᱮ᱾ ᱛᱚ ᱱᱚᱜᱼᱚᱭ ᱱᱚᱝᱠᱟ ᱛᱟᱵᱚᱱ ᱠᱟᱹᱦᱱᱤ ᱢᱟ ᱛᱟᱦᱮᱸ ᱠᱟᱱ ᱜᱮᱭᱟ, ᱟᱨ ᱡᱩᱫᱤ ᱱᱚᱣᱟ ᱠᱚᱨᱮ ᱵᱷᱩᱞ ᱠᱚ ᱛᱟᱦᱮᱸ ᱧᱚᱜ ᱠᱚᱜᱼᱟ, ᱮᱱᱠᱷᱟᱱ ᱫᱚ ᱠᱷᱮᱢᱟ ᱧᱚᱜ ᱠᱟᱹᱧ ᱯᱮ᱾ ᱥᱟᱫᱷᱤᱱᱚᱛᱟ ᱥᱚᱝᱜᱨᱟᱢᱤ ᱠᱷᱚᱱ ᱟᱵᱚᱭᱤᱡ ᱢᱤᱫᱴᱟᱝ ᱮ ᱛᱟᱦᱮᱸ ᱠᱟᱱᱟ, ᱩᱱᱤ ᱦᱚᱸ ᱵᱟᱵᱟ ᱛᱤᱞᱠᱟᱹ ᱢᱟᱹᱡᱷᱤ, ᱩᱱᱤ ᱦᱚᱸ ᱢᱤᱫᱴᱟᱝ ᱟᱹᱫᱤᱵᱟᱹᱥᱤ ᱥᱟᱫᱷᱤᱱᱚᱛᱟ ᱥᱚᱝᱜᱨᱟᱢᱤ ᱛᱟᱦᱮᱸ ᱠᱟᱱᱟᱭ ᱯᱨᱚᱛᱷᱚᱢ᱾ ᱟᱫᱚ ᱩᱱᱤᱭᱟᱜ ᱯᱨᱮᱨᱚᱬᱟ, ᱩᱱᱤᱭᱟᱜ ᱠᱟᱛᱷᱟ ᱡᱮᱛᱮ ᱵᱮᱲᱮ ᱡᱤᱵᱚᱱ ᱥᱟᱨᱟ ᱢᱚᱱᱮ ᱵᱚᱱ ᱫᱚᱦᱚ ᱠᱟᱜᱼᱟ, ᱟᱨ ᱟᱵᱚ ᱥᱟᱱᱛᱟᱲ ᱡᱟᱹᱛᱤ, ᱟᱵᱚ ᱥᱚᱢᱟᱡᱽ, ᱟᱵᱚ ᱟᱹᱫᱤᱵᱟᱹᱥᱤ ᱡᱟᱹᱛᱤ ᱢᱟᱲᱟᱝ ᱥᱮᱫ ᱵᱚᱱ ᱞᱟᱦᱟᱜᱼᱟ᱾